ᱟᱛᱳ ᱚᱲᱟᱜ ᱨᱮ ᱤᱧᱟᱹᱜ ᱦᱩᱪᱠᱩ ᱪᱩᱠᱩᱨ ᱫᱩᱞᱟᱹᱲ ᱯᱮᱦᱞᱟᱝ ᱜᱚᱫ ᱮᱱᱟ᱾ ᱦᱟᱱᱦᱟᱨ ᱦᱩᱧᱦᱟᱨ ᱞᱩᱛᱩᱨ ᱨᱮ ᱛᱟᱹᱠᱤᱡ ᱮᱱᱟ ᱥᱮ ᱵᱟᱝ ᱵᱟᱹᱧ ᱵᱟᱲᱟᱭᱟ, ᱛᱚᱵᱮ ᱢᱮᱫ ᱢᱮᱫ ᱛᱮᱠᱤᱱ ᱫᱚᱦᱚ ᱠᱤᱫᱤᱧᱟ᱾ ᱜᱚᱲᱚᱢᱮ ᱦᱟᱲᱟᱢ ᱵᱟᱨᱥᱤᱧ ᱜᱟᱱ ᱪᱮᱨᱮ ᱪᱮᱴᱮᱭ ᱫᱟᱹᱲ ᱟᱹᱜᱩᱭᱟ᱾ ᱤᱧᱟᱹᱜ ᱜᱟᱹᱦᱤᱨ ᱚᱱᱛᱚᱨ ᱡᱩᱣᱟᱹᱱ ᱥᱮᱸᱜᱮᱞ ᱛᱮ ᱟᱛᱟᱨᱚᱜ ᱠᱟᱱᱟ ᱵᱟᱝ ᱮ ᱵᱩᱡᱷᱟᱹᱣᱟ᱾ ᱢᱚᱱᱮ ᱡᱤᱣᱤ ᱟᱹᱞᱜᱟᱹᱣ ᱠᱟᱛᱮᱭ ᱨᱩᱣᱟᱹᱲᱟ᱾ ᱟᱹᱞᱜᱟᱹᱣ ᱢᱚᱱᱮ ᱚᱨᱦᱟᱣ ᱞᱟᱹᱜᱤᱫ ᱛᱟᱠ ᱵᱟᱛᱟᱲᱤ ᱚᱠᱛᱚᱧ ᱯᱟᱸᱡᱟᱭᱟ᱾ ᱚᱠᱟ ᱦᱤᱞᱳᱜ ᱵᱟᱹᱧ ᱧᱟᱢᱟ, ᱩᱱ ᱦᱤᱞᱳᱜ ᱫᱚ ᱛᱤᱭᱟᱹᱨ ᱢᱚᱱᱮ ᱫᱩᱧ ᱛᱩᱠᱩᱡ ᱤᱬᱤᱡᱟ᱾ ᱟᱹᱰᱤ ᱫᱷᱟᱣ ᱜᱮ ᱛᱟᱠ ᱨᱮ ᱧᱟᱢ ᱠᱟᱛᱮ ᱪᱚᱭᱛᱟᱭ ᱠᱩᱞᱤ ᱮᱴᱮᱡ ᱟᱠᱟᱫᱤᱧᱟ ᱦᱤᱱᱟᱹ ᱱᱤᱭᱟᱹ᱾ ᱢᱩᱞᱩᱡ ᱞᱟᱸᱫᱟ ᱪᱷᱟᱰᱟ ᱛᱮᱞᱟ ᱫᱚ ᱵᱟᱹᱧ ᱮᱢ ᱟᱠᱟᱣᱟᱫᱮᱭᱟ᱾ ᱵᱟᱝ ᱫᱚ ᱤᱧᱟᱹᱜ ᱢᱩᱞᱩᱡ ᱞᱟᱸᱫᱟ, ᱵᱟᱝ ᱫᱚ ᱤᱧᱟᱹᱜ ᱨᱩᱯ ᱨᱮᱭ ᱨᱚᱠᱚᱲ ᱟᱠᱟᱱ ᱪᱚᱭᱛᱟ᱾ ᱪᱮᱫᱟᱜ ᱵᱟᱝᱢᱟ ᱤᱧ ᱞᱚᱥᱟᱜ ᱞᱟᱹᱜᱤᱫ ᱵᱷᱟᱞᱚᱜ ᱢᱚᱱᱮ ᱠᱩᱨᱠᱩᱨᱟᱹᱜ ᱛᱟᱭᱟ, ᱱᱚᱣᱟ ᱫᱚᱧ ᱛᱩᱱᱩᱢ ᱛᱤᱭᱳᱜ ᱠᱮᱫᱟ᱾ ᱪᱟᱹᱠᱨᱤ ᱠᱚᱲᱟ ᱨᱮᱱ ᱵᱟᱹᱦᱩ ᱫᱚ ᱪᱮᱫᱟᱜ ᱠᱚ ᱪᱮᱦᱨᱟᱜᱼᱟ? ᱪᱚᱭᱛᱟᱣᱟᱜ ᱱᱚᱣᱟ ᱠᱟᱛᱷᱟ ᱜᱤᱛᱤᱡ ᱜᱤᱛᱤᱡ ᱫᱤᱱᱟᱹᱢ ᱜᱮ ᱢᱚᱱᱮ ᱡᱤᱣᱤ ᱨᱮ ᱜᱟᱭᱜᱚᱢᱚᱜᱼᱟ᱾ ᱦᱮᱸ, ᱪᱮᱦᱨᱟ ᱫᱩᱧ ᱛᱟᱦᱮᱸ ᱠᱟᱱ ᱜᱮ ᱵᱟᱝ ᱪᱮᱛᱟ᱾ ᱛᱟ ᱵᱟᱝᱠᱷᱟᱱ ᱛᱩᱯᱩᱱ ᱜᱷᱟᱴ ᱨᱮ ᱪᱮᱫᱟᱜ ᱠᱚᱲᱟ ᱠᱚᱣᱟᱜ ᱛᱮᱨᱟᱝ ᱢᱮᱫ ᱤᱧ ᱪᱮᱛᱟᱱ ᱨᱮᱜᱮ ᱛᱩᱠᱩᱡᱚᱜᱼᱟ? ᱦᱟᱱᱦᱟᱨ ᱦᱚᱧᱦᱟᱨ ᱛᱩᱞᱩᱡ ᱛᱤᱱ ᱫᱷᱟᱣ ᱡᱮ ᱛᱟᱯᱟᱠᱤᱡ ᱟᱠᱟᱱ ᱛᱟᱞᱮᱭᱟ᱾ ᱤᱧᱟᱹᱜ ᱫᱩᱞᱟᱹᱲ ᱥᱟᱹᱜᱟᱹᱭ ᱨᱮᱱᱟᱜ ᱯᱮᱦᱞᱟᱝ ᱠᱟᱛᱷᱟ ᱯᱩᱥᱴᱟᱹᱣ ᱠᱟᱛᱮᱫ ᱟᱞᱚ ᱰᱟᱢ ᱰᱟᱦᱮ ᱩᱭᱦᱟᱹᱨ ᱠᱟᱛᱮᱫ ᱤᱧ ᱨᱮᱜᱮ ᱩᱱᱩᱢ ᱟᱫᱚᱜ ᱤᱧ ᱨᱤᱠᱟᱹ ᱠᱮᱫᱟ᱾ ᱥᱩᱨ ᱨᱮᱱᱟᱜ ᱞᱚᱣᱟ ᱵᱮᱞᱮ ᱵᱟᱱᱟᱜ ᱛᱮ ᱡᱚᱠᱷᱚᱱ ᱵᱟᱹᱠᱩᱜ ᱛᱤᱭᱳᱜᱚᱜ ᱠᱟᱱᱟ, ᱩᱱᱫᱚ ᱥᱟᱺᱜᱤᱧ ᱰᱟᱹᱨ ᱨᱮ ᱡᱷᱟᱲᱚᱭ ᱠᱟᱛᱮ ᱪᱮᱫᱟᱜ ᱫᱚ ᱦᱚᱲ ᱫᱩᱧ ᱮᱵᱷᱮᱱ ᱠᱚᱣᱟ? ᱧᱤᱫᱟᱹ ᱡᱟᱹᱯᱤᱫ ᱚᱪᱮᱫ ᱠᱩᱠᱢᱩ ᱛᱮ ᱟᱹᱰᱤ ᱫᱷᱟᱣ ᱜᱤᱧ ᱪᱚᱢᱠᱟᱣ ᱵᱮᱨᱮᱫ ᱟᱠᱟᱱᱟ᱾ ᱠᱚᱲᱟᱢ ᱫᱷᱚᱲᱯᱚᱲ ᱟᱠᱟᱱ ᱛᱤᱧᱟᱹ᱾ ᱠᱩᱠᱢᱩ ᱛᱮ ᱪᱚᱭᱛᱟ ᱡᱳᱨᱮ ᱢᱚᱴᱮ ᱠᱟᱲᱢᱟᱲᱟᱣ ᱦᱟᱹᱲᱩᱵ ᱠᱟᱛᱮ ᱨᱟᱪᱟᱜ ᱪᱷᱟᱰᱟᱣ ᱞᱟᱹᱜᱤᱫ ᱤᱧ ᱨᱤᱠᱟᱹᱣ ᱟᱠᱟᱫᱟ᱾ ᱤᱧᱟᱹᱜ ᱨᱩᱯ ᱛᱮ ᱪᱤᱠᱤᱡ ᱵᱷᱤᱸᱫᱟᱹᱲ ᱟᱛᱳ ᱚᱲᱟᱜ ᱨᱮᱱ ᱮᱨᱮᱞ ᱠᱚ ᱪᱚᱭᱛᱟ ᱛᱩᱞᱩᱡ ᱡᱚᱨᱟ ᱵᱳᱨ ᱠᱚ ᱱᱮᱣᱟᱣ ᱠᱷᱟᱹᱯᱟᱹᱨᱤ ᱟᱠᱟᱱᱟ᱾ ᱪᱷᱤ ᱪᱷᱤ, ᱤᱧ ᱠᱷᱟᱹᱛᱤᱨ ᱛᱮ ᱞᱟᱡᱟᱣ ᱯᱟᱠᱟᱲ ᱠᱟᱛᱷᱟ᱾ ᱤᱧᱟᱹᱜ ᱨᱩᱯ ᱨᱮᱭᱟᱜ ᱠᱟᱛᱷᱟ ᱪᱚᱭᱛᱟ ᱛᱤᱱᱟᱹᱜ ᱮ ᱞᱟᱹᱭ ᱵᱩᱨᱵᱩᱨᱤᱧᱟ, ᱩᱱᱟᱹᱜ ᱜᱮ ᱜᱚᱨᱚᱵ ᱛᱤᱧ ᱠᱟᱹᱨᱤᱜᱷᱟᱢ ᱪᱟᱵᱟᱜᱼᱟ᱾ ᱨᱟᱹᱥᱠᱟᱹ ᱠᱟᱛᱟᱨᱤᱧ ᱪᱷᱮᱞᱮᱠ ᱪᱷᱮᱞᱮᱠᱚᱜᱼᱟ᱾ ᱪᱚᱭᱛᱟᱣᱟᱜ ᱠᱟᱛᱷᱟᱧ ᱫᱤᱥᱟᱹᱭᱟ᱾ ᱚᱱᱛᱚᱨ ᱨᱮᱱᱟᱜ ᱯᱟᱸᱠ ᱦᱟᱥᱟ ᱨᱮ ᱫᱷᱩᱲᱤ ᱦᱟᱹᱠᱩ ᱞᱮᱠᱟ ᱪᱚᱭᱛᱟᱧ ᱜᱮᱞᱮᱡ ᱯᱟᱸᱡᱟᱭᱮᱭᱟ᱾ ᱜᱚᱲᱚᱢ ᱡᱟ, ᱟᱫᱚ ᱪᱮᱫ ᱤᱧ ᱢᱮᱱᱟ? ᱛᱤᱥ ᱠᱚᱨᱮ ᱪᱚ ᱪᱚᱭᱛᱟ ᱡᱤᱣᱤ ᱯᱮᱨᱮᱡ ᱤᱧ ᱠᱩᱥᱤᱭᱟᱫᱮᱭᱟ᱾ ᱯᱟᱣᱨᱟ ᱯᱚᱛᱟᱢ ᱞᱮᱠᱟ ᱛᱤᱥ ᱠᱚᱨᱮ ᱪᱚᱞᱤᱧ ᱯᱷᱟᱫᱟ ᱯᱷᱩᱫᱩᱭᱮᱱᱟ, ᱚᱠᱚᱭ ᱦᱚᱸ ᱵᱟᱝᱞᱤᱧ ᱵᱟᱰᱟᱭ ᱜᱚᱫ ᱟᱱᱟ᱾ ᱵᱟᱹᱭ ᱵᱟᱹᱭᱛᱮ ᱫᱩᱞᱟᱹᱲ ᱞᱟᱴᱷᱟᱛᱮ ᱢᱤᱫ ᱦᱤᱞᱳᱜ ᱱᱚᱝᱠᱟᱞᱤᱧ ᱞᱟᱴᱯᱟᱴᱟᱣᱮᱱᱟ, ᱚᱱᱮᱧ ᱢᱮᱱ ᱠᱮᱫ, ᱵᱟᱸᱫᱟ ᱞᱟᱴᱷᱟᱛᱮ ᱠᱮᱨᱠᱮᱴᱟ ᱡᱮᱢᱚᱱ ᱠᱚ ᱞᱟᱴᱷᱟᱜ᱾ ᱡᱩᱣᱟᱹᱱ ᱨᱟᱥᱟ ᱛᱮᱞᱤᱧ ᱵᱩᱞ ᱮᱱᱟ, ᱛᱳᱦᱮᱞ ᱮᱱᱟ᱾ ᱢᱚᱱᱮ ᱦᱩᱭᱩᱜ ᱠᱟᱱᱟ ᱫᱷᱟᱹᱨᱛᱤ ᱨᱮ ᱟᱹᱞᱤᱧ ᱵᱮᱜᱚᱨ ᱵᱟᱹᱱᱩᱜ ᱠᱚᱣᱟ ᱪᱤᱞᱤ ᱦᱚᱸ᱾ ᱡᱟᱭ ᱡᱩᱜᱽ ᱞᱮᱠᱟ ᱪᱚᱭᱛᱟ, ᱦᱮᱸ, ᱪᱚᱭᱛᱟ ᱥᱟᱶ ᱟᱸᱜᱤᱨ ᱟᱫᱚᱜ ᱤᱧ ᱩᱭᱦᱟᱹᱨ ᱠᱮᱫᱟ᱾ ᱚᱱᱟᱛᱮ ᱪᱚᱭᱛᱟᱧ ᱱᱮᱦᱚᱨ ᱟᱫᱮ ᱛᱟᱦᱮᱸᱫ᱾ ᱵᱚᱦᱚᱜ ᱵᱟᱹᱲᱤᱡ, ᱠᱩᱝᱠᱤ ᱰᱷᱩᱠᱤ, ᱦᱤᱸᱫᱽᱲᱤ ᱯᱟᱜᱽᱞᱤ, ᱪᱮᱛᱟᱛ ᱵᱟᱠᱟᱨ ᱥᱟᱹᱴᱭᱟᱹ ᱨᱳᱦᱮᱫ ᱠᱟᱛᱮᱭ ᱨᱟᱢᱯᱟ ᱨᱟᱲᱟᱝ ᱠᱤᱫᱤᱧᱟ᱾ ᱵᱟᱭ ᱨᱮᱵᱮᱱ ᱞᱮᱱᱟ᱾ ᱨᱮᱵᱮᱱ ᱦᱚᱪᱚ ᱠᱮᱫᱮᱭᱟᱹᱧ᱾ ᱵᱟᱰᱟᱭᱟᱹᱧ ᱛᱚ, ᱜᱩᱛᱤ ᱠᱚᱲᱟᱣᱟᱜ ᱴᱷᱮᱢᱟ ᱵᱟᱝ ᱠᱮᱴᱮᱡ ᱛᱟᱠᱚ ᱨᱮᱦᱚᱸ, ᱫᱤᱞ ᱫᱟᱲᱮ ᱫᱚ ᱟᱹᱰᱤ ᱠᱮᱴᱮᱡ ᱛᱟᱠᱚᱣᱟ᱾ ᱛᱟᱞᱟ ᱧᱤᱫᱟᱹ ᱢᱤᱫ ᱫᱤᱱ, ᱡᱤᱣᱤ ᱡᱩᱨᱤ ᱜᱚᱲᱚᱢᱮ ᱦᱟᱲᱟᱢᱟᱜ ᱫᱩᱞᱟᱹᱲ ᱡᱷᱚᱛᱚ ᱫᱟᱢᱯᱟ ᱫᱩᱲᱟᱹᱝ ᱦᱚᱴᱚ ᱠᱟᱛᱮᱫ, ᱟᱭᱳ ᱵᱟᱵᱟ ᱦᱟᱱᱦᱟᱨ ᱦᱚᱧᱦᱟᱨᱟᱜ ᱠᱟᱛᱷᱟ ᱵᱟᱝ ᱩᱭᱦᱟᱹᱨ ᱠᱟᱛᱮᱫ ᱟᱸᱜᱤᱨ ᱮᱱᱟᱞᱤᱧ ᱞᱟᱛᱟᱨ ᱫᱤᱥᱚᱢ ᱱᱟᱢᱟᱞ ᱠᱟᱹᱢᱤ᱾ ᱱᱟᱢᱟᱞ ᱨᱮᱭᱟᱜ ᱦᱟᱹᱥ ᱠᱷᱮᱞ ᱡᱤᱭᱚᱱ ᱟᱹᱞᱤᱧ ᱴᱷᱮᱱ ᱫᱚ ᱥᱚᱨᱚᱜᱽ ᱯᱩᱨᱤᱭᱮᱱᱟ᱾ ᱪᱚᱭᱛᱟᱣᱟᱜ ᱢᱩᱨᱚᱞᱤ ᱨᱟᱦᱟᱛᱮ ᱛᱮᱨᱫᱮᱡ ᱫᱩᱞ, ᱵᱟᱸᱫ ᱟᱲᱟ ᱞᱚᱜᱚᱵ ᱫᱷᱩᱵᱤ ᱜᱷᱟᱥ ᱪᱮᱛᱟᱱ ᱞᱟᱸᱜᱤ ᱦᱚᱲᱢᱚ ᱛᱤᱱ ᱠᱚᱨᱮ ᱪᱚᱝ ᱞᱟᱣᱮᱨ ᱜᱚᱫ ᱮᱱ ᱛᱤᱧᱟᱹ, ᱵᱟᱹᱧ ᱵᱟᱲᱟᱭ ᱞᱮᱫᱟ᱾ ᱥᱟᱹᱨᱤ ᱠᱟᱛᱷᱟ ᱫᱚ ᱪᱮᱫ, ᱵᱟᱨ ᱯᱮ ᱥᱮᱨᱢᱟ ᱨᱚᱢᱚᱡᱽ ᱛᱮ ᱨᱩᱢᱩᱭ ᱠᱟᱛᱮᱫ ᱛᱤᱱᱟᱹᱜ ᱞᱤᱧ ᱨᱚᱵᱚᱡ ᱨᱚᱵᱚᱡ ᱟᱠᱟᱫᱟ, ᱚᱱᱟ ᱫᱚ ᱪᱟᱸᱫᱚ ᱜᱮᱭ ᱵᱟᱰᱟᱭᱟ᱾ ᱢᱮᱱᱠᱷᱟᱱ ᱚᱱᱟ ᱛᱟᱭᱚᱢ ᱵᱚᱜᱮ ᱛᱚᱨᱟ ᱞᱤᱧ ᱱᱮᱣᱟᱣ ᱮᱱᱟ᱾ ᱠᱟᱹᱣᱡᱟᱹ, ᱠᱷᱟᱹᱯᱟᱹᱨᱤ, ᱫᱟᱞ ᱫᱟᱯᱟᱞ ᱫᱤᱱᱟᱹᱢ ᱜᱮ᱾ ᱥᱩᱥᱤ ᱫᱚ ᱪᱮᱫ? ᱤᱧᱟᱹᱜ ᱨᱩᱯ ᱟᱨ ᱡᱩᱣᱟᱹᱱ ᱛᱮ ᱵᱷᱚᱨᱟᱴ ᱦᱚᱲᱢᱚ ᱧᱮᱞ ᱠᱟᱛᱮ ᱩᱱᱠᱩ ᱵᱟᱨᱭᱟ ᱯᱮᱭᱟ ᱰᱤᱸᱜᱚᱨᱟᱱ ᱵᱷᱟᱹᱴᱩᱣᱟᱹ ᱠᱚᱲᱟᱣᱟᱜ ᱢᱮᱫ ᱵᱟᱝ ᱡᱟᱹᱯᱤᱫᱚᱜ ᱠᱟᱱ ᱛᱟᱠᱚᱣᱟ᱾ ᱠᱟᱲᱦᱟᱱ ᱵᱟᱹᱫᱽ ᱜᱟᱹᱪᱷᱭᱟᱹᱣ ᱞᱟᱹᱜᱤᱫ ᱠᱩᱰᱤ ᱟᱛᱮᱫ ᱠᱚ ᱦᱚᱨᱚᱵᱚᱨᱚ ᱵᱟᱲᱟᱭ ᱠᱟᱱᱟ᱾ ᱤᱧ ᱦᱚᱸ ᱟᱫᱚ ᱪᱮᱫ ᱮᱢ ᱪᱟᱹᱴᱤᱡ ᱠᱟᱹᱧᱟᱹ? ᱪᱚᱭᱛᱟᱣᱟᱜ ᱫᱟᱱᱟᱝ ᱨᱮ ᱰᱩᱵᱩᱡ ᱰᱩᱵᱩᱡ ᱫᱟᱜ ᱤᱧ ᱧᱩᱣᱟᱱᱟ᱾ ᱢᱤᱫ ᱫᱤᱱ ᱵᱟᱭ ᱧᱟᱢ ᱠᱤᱫᱤᱧᱟ᱾ ᱚᱱᱮ ᱩᱱ ᱦᱤᱞᱳᱜ ᱠᱷᱚᱱ ᱜᱮ ᱟᱹᱞᱤᱧᱟᱜ ᱱᱮᱣᱟᱣ ᱠᱷᱟᱹᱯᱟᱹᱨᱤ ᱫᱚ᱾ ᱵᱮᱡᱟᱨ ᱟᱨ ᱟᱹᱲᱤᱥ ᱢᱚᱱᱮᱛᱮ ᱪᱚᱭᱛᱟ ᱡᱟᱭᱡᱩᱜᱽ ᱞᱮᱠᱟᱭ ᱫᱟᱹᱲ ᱵᱟᱹᱜᱤᱭᱟᱹᱫᱤᱧᱟ᱾ ᱪᱤᱠᱟᱹ ᱛᱮᱱᱟᱜ ᱪᱮᱫ ᱦᱚᱸ ᱵᱟᱹᱱᱩᱜ ᱛᱤᱧᱟᱹ᱾ ᱰᱤᱝ ᱰᱟᱵᱩᱨ ᱢᱚᱱᱮ ᱟᱛᱮᱫ ᱱᱟᱢᱟᱞ ᱨᱮᱭᱟᱜ ᱢᱤᱫ ᱠᱚᱬ ᱠᱷᱚᱱ ᱟᱨ ᱢᱤᱫ ᱠᱚᱬ ᱜᱤᱫᱤ ᱠᱩᱬᱤᱫ ᱞᱮᱠᱟᱧ ᱢᱟᱸᱰᱨᱟᱜ ᱠᱟᱱᱟ᱾ ᱠᱩᱲᱤ ᱦᱚᱯᱚᱱᱟᱜ ᱢᱩᱨᱟᱹᱫ ᱫᱚ ᱟᱫᱚ ᱪᱮᱫ? ᱠᱚᱲᱟ ᱦᱚᱯᱚᱱᱟᱜ ᱥᱤᱭᱟᱹ ᱡᱟᱹᱨᱤ ᱛᱮᱢ ᱥᱤᱞᱢᱤ ᱥᱤᱴᱤᱡ ᱦᱚᱪᱚᱜ ᱜᱮᱭᱟ᱾ ᱟᱠᱚᱣᱟᱜ ᱞᱟᱞᱚᱪ ᱠᱟᱹᱯᱤ ᱛᱮᱢ ᱫᱟᱲᱮ ᱦᱚᱪᱚᱜ ᱜᱮᱭᱟ᱾ ᱨᱩᱯ ᱛᱟᱦᱮᱱ ᱵᱷᱳᱨ ᱛᱤᱱᱟᱹᱜ ᱜᱤᱫᱤ ᱠᱩᱲᱤᱫᱟᱜ ᱠᱷᱚᱵᱞᱟᱣ ᱠᱷᱚᱵᱞᱟᱣ ᱛᱤᱧ ᱞᱚᱦᱚᱡᱟᱨ ᱪᱟᱵᱟᱭᱮᱱᱟ, ᱚᱱᱟ ᱫᱚ ᱟᱫᱚ ᱚᱦᱚᱧ ᱢᱮᱱ ᱠᱮᱭᱟ᱾ ᱩᱢᱮᱨ ᱵᱮᱲᱟ ᱵᱟᱹᱭ ᱵᱟᱹᱭ ᱛᱮ ᱡᱚᱠᱷᱚᱱᱮ ᱦᱟᱹᱥᱩᱨ ᱦᱤᱡᱩᱜ ᱠᱟᱱᱟ, ᱜᱟᱹᱦᱤᱨ ᱚᱱᱛᱚᱨ ᱨᱮ ᱵᱚᱛᱚᱨ ᱟᱨ ᱫᱩᱠ ᱜᱮ ᱩᱱᱫᱚ ᱵᱷᱩᱞᱠᱟᱹᱜ ᱠᱟᱱᱟ᱾ ᱡᱟᱱᱟᱢ ᱫᱤᱥᱚᱢ ᱞᱟᱹᱜᱤᱫ ᱫᱤᱱᱟᱹᱢ ᱜᱮ ᱢᱚᱱᱮ ᱡᱤᱣᱤ ᱨᱟᱜ ᱠᱮᱫ ᱛᱤᱧᱟᱹ᱾ ᱢᱤᱫ ᱦᱤᱞᱳᱜ ᱢᱚᱦᱰᱟᱭᱮᱱᱟᱹᱧ ᱤᱧᱟᱹᱜ ᱵᱩᱠᱟᱹ ᱛᱚᱯᱟ ᱫᱚᱦᱚ ᱡᱟᱱᱟᱢ ᱵᱷᱤᱴᱟᱹᱛᱮ᱾ ᱛᱚᱣᱟ ᱫᱟᱨᱮ ᱛᱤᱠᱤᱱ ᱥᱟᱶᱛᱮ ᱟᱹᱛᱩ ᱚᱲᱟᱜ ᱨᱮᱱ ᱛᱤᱱᱟᱹᱜ ᱦᱟᱲᱟᱢ ᱵᱩᱰᱷᱤ ᱢᱤᱫ ᱢᱤᱫ ᱛᱮᱠᱚ ᱥᱚᱨᱚᱜ ᱯᱩᱨᱤ ᱟᱠᱟᱱᱟ᱾ ᱤᱧᱟᱹᱜ ᱯᱷᱟᱨᱠᱟᱣ ᱚᱰᱚᱠ ᱟᱸᱡᱚᱢ ᱛᱮ ᱛᱚᱣᱟ ᱫᱟᱨᱮ ᱛᱤᱠᱤᱱ ᱦᱚᱸ ᱵᱚᱦᱚᱜ ᱛᱟᱹᱯᱤᱧ ᱦᱩᱭ ᱟᱠᱟᱱ ᱛᱟᱹᱠᱤᱱᱟ᱾ ᱢᱤᱫ ᱵᱟᱨ ᱵᱤᱜᱷᱟᱹ ᱦᱟᱥᱟ ᱥᱟᱶᱛᱮ ᱵᱷᱤᱴᱟᱹ ᱦᱟᱥᱟ ᱚᱠᱚᱭᱟᱜ ᱦᱮᱯᱟᱡᱚᱛ ᱨᱮ, ᱚᱱᱟ ᱦᱚᱸ ᱵᱟᱹᱧ ᱵᱟᱰᱟᱭᱟ᱾ ᱟᱞᱮᱭᱟᱜ ᱜᱷᱟᱨᱚᱸᱡᱽ ᱨᱮ ᱤᱧ ᱜᱮ ᱱᱤᱛᱚᱜ ᱫᱚ ᱥᱩᱞᱛᱟᱹ ᱥᱮᱸᱜᱮᱞ ᱞᱮᱠᱟᱧ ᱡᱩᱞᱩᱜ ᱠᱟᱱᱟ᱾ ᱛᱚᱞᱟᱥ ᱦᱟᱛᱟᱣ ᱨᱮᱭᱟᱜ ᱚᱠᱛᱚ ᱦᱚᱸ ᱵᱟᱹᱱᱩᱜ ᱛᱤᱧᱟᱹ᱾ ᱱᱚᱜᱼᱚᱭ ᱮᱢ ᱧᱮᱞᱮᱫ ᱛᱤᱧᱟᱹ ᱛᱚ ᱱᱤᱛ ᱨᱮᱭᱟᱜ ᱤᱧᱟᱹᱜ ᱫᱚᱥᱟ᱾ ᱪᱮᱫ ᱤᱧ ᱢᱮᱛᱟᱢᱟ ᱡᱟ ᱜᱚᱲᱚᱢ, ᱨᱩᱯ ᱜᱮ ᱨᱟᱹᱯᱩᱫᱟᱭ ᱟᱹᱠᱷᱤᱨ ᱡᱤᱭᱚᱱ᱾ ᱨᱩᱯ ᱛᱮᱜᱮ ᱨᱟᱯᱟᱜ ᱨᱚᱝᱜᱚᱜᱼᱟ ᱛᱤᱨᱞᱟᱹ ᱠᱚᱣᱟᱜ ᱡᱤᱭᱚᱱ ᱱᱟᱜᱟᱢ᱾ ᱞᱟᱹᱭ ᱢᱩᱪᱟᱹᱫ ᱥᱟᱶᱛᱮ ᱢᱟᱹᱛᱤ ᱵᱩᱰᱷᱤ ᱦᱩᱸᱠ ᱦᱩᱸᱠ ᱨᱟᱨᱟᱜ ᱮ ᱫᱷᱩᱨᱟᱹᱣ ᱮᱱᱟ᱾ ᱨᱩᱯ ᱜᱮ ᱨᱟᱹᱯᱩᱫᱟᱭ ᱟᱹᱠᱷᱤᱨ ᱡᱤᱭᱚᱱ᱾ ᱢᱟᱹᱛᱤ ᱵᱩᱰᱷᱤᱭᱟᱜ ᱱᱚᱣᱟ ᱠᱟᱛᱷᱟ ᱤᱧᱟᱹᱜ ᱜᱟᱹᱦᱤᱨ ᱚᱱᱛᱚᱨ ᱨᱮ ᱵᱟᱨ ᱯᱮ ᱫᱷᱟᱣ ᱛᱟᱠᱮᱨ ᱮᱱᱟ᱾ ᱢᱟᱹᱛᱤ ᱵᱩᱰᱷᱤᱭᱟᱜ ᱦᱤᱰᱤᱨ ᱢᱮᱫ ᱫᱟᱜ ᱛᱮ ᱤᱧᱟᱹᱜ ᱠᱚᱲᱟᱢ ᱦᱚᱸ ᱛᱤᱱ ᱠᱚᱨᱮ ᱪᱚ ᱡᱟᱨᱠᱟᱣ ᱟᱠᱟᱱᱟ, ᱤᱧ ᱦᱚᱸ ᱵᱟᱹᱧ ᱫᱤᱥᱟᱹᱣ ᱟᱠᱟᱫᱟ᱾ ᱠᱟᱹᱦᱱᱤ ᱫᱚ ᱢᱩᱪᱟᱹᱫ ᱮᱱᱟ᱾